ᱱᱚᱣᱟ ᱡᱟᱦᱟᱸ ᱡᱤᱞᱤᱧ ᱡᱤᱞᱤᱧ ᱞᱟᱣ ᱯᱮ ᱧᱮᱞᱮᱫᱼᱟ, ᱱᱚᱣᱟ ᱫᱚ ᱟᱵᱚ ᱞᱟᱹᱜᱤᱫ ᱫᱚ ᱵᱟᱝᱟ, ᱱᱚᱣᱟ ᱫᱚ ᱟᱵᱚᱭᱤᱡ ᱜᱟᱹᱭ ᱞᱟᱹᱜᱤᱫ᱾ ᱛᱚ ᱪᱚᱞᱚ ᱵᱚᱱ ᱵᱮᱱᱟᱣᱟᱭ ᱜᱮ᱾ ᱟᱨ ᱱᱚᱣᱟ ᱦᱩᱭᱩᱜ ᱠᱟᱱᱟ ᱠᱩᱲᱪᱤᱧ ᱵᱮᱱᱟᱣᱮᱫᱼᱟ᱾ ᱛᱚ ᱟᱫᱣᱟ ᱪᱟᱣᱞᱮ ᱵᱟᱭ ᱛᱟᱦᱮᱸ ᱠᱟᱱᱟ, ᱚᱱᱟ ᱪᱤᱠᱟᱹ ᱠᱟᱹᱡ ᱜᱨᱟᱭᱱᱰᱟᱨ ᱤᱧ ᱦᱩᱲᱩᱝ ᱧᱚᱜ ᱠᱮᱜᱼᱟ ᱟᱨ ᱜᱩᱢ ᱯᱟᱨᱪᱷᱟ ᱵᱟᱲᱟ ᱠᱟᱛᱮ ᱚᱱᱟᱜᱤᱧ ᱠᱷᱟᱸᱡᱚ ᱠᱟᱜᱼᱟ᱾ ᱟᱨ ᱠᱩᱲᱪᱤ ᱵᱮᱱᱟᱣ ᱞᱟᱹᱜᱤᱫ ᱫᱚ ᱟᱫᱣᱟ ᱪᱟᱣᱞᱮ ᱫᱚᱨᱠᱟᱨᱚᱜ ᱜᱮᱭᱟ᱾ ᱛᱚ ᱫᱤᱠᱩ ᱠᱚᱠᱚ ᱞᱟᱹᱭᱟᱠᱚ, ᱟᱨ ᱱᱚᱣᱟ ᱫᱚ ᱞᱟᱹᱣᱠᱤ ᱠᱟᱱᱟ, ᱚᱱᱟ ᱠᱩᱲᱪᱤ ᱵᱮᱱᱟᱣ ᱞᱟᱹᱜᱤᱫ ᱫᱚ ᱞᱟᱹᱣᱠᱤ ᱦᱚᱸ ᱫᱚᱨᱠᱟᱨᱚᱜᱼᱟ᱾ ᱛᱚ ᱱᱚᱣᱟ ᱞᱟᱹᱣᱠᱤ ᱵᱟᱵᱟᱭ ᱟᱹᱜᱩ ᱟᱠᱟᱫᱼᱟᱭ ᱜᱟᱹᱭ ᱵᱟᱠᱷᱨᱟ, ᱟᱫᱚ ᱚᱱᱟᱜᱮ ᱠᱷᱤᱸᱰᱤ ᱠᱷᱤᱸᱰᱤ ᱠᱟᱜ ᱤᱧ ᱜᱮᱫ ᱵᱟᱲᱟ ᱜᱚᱫ ᱠᱮᱜᱼᱟ ᱥᱩᱠᱨᱤ ᱡᱤᱞ ᱠᱩᱴᱤ ᱞᱮᱠᱟ᱾ ᱟᱨ ᱚᱱᱟᱜᱮ ᱜᱮᱫ ᱵᱟᱲᱟ ᱠᱟᱛᱮ ᱚᱱᱟ ᱪᱟᱣᱞᱮ ᱨᱮᱜᱮᱧ ᱠᱷᱟᱸᱡᱚ ᱢᱮᱥᱟ ᱠᱟᱜᱼᱟ᱾ ᱛᱚ ᱵᱟᱱᱟᱨ ᱢᱤᱫ ᱛᱮ ᱦᱮᱰᱮᱡᱚᱜᱼᱟ᱾ ᱛᱚ ᱪᱚᱞᱚ ᱵᱚᱱ ᱧᱮᱞ ᱞᱮᱜᱮ ᱩᱱᱤ ᱡᱟᱦᱟᱸ ᱵᱮᱱᱟᱜ ᱠᱟᱱᱟ ᱚᱱᱟ ᱪᱮᱫ ᱞᱮᱠᱟᱭ ᱤᱫᱤᱭᱟᱛᱮ ᱵᱚᱱ ᱡᱚᱢ ᱦᱚᱪᱚᱭᱮᱭᱟ᱾ ᱟᱨ ᱚᱱᱟ ᱨᱮ ᱠᱟᱹᱴᱤᱡ ᱜᱩᱲ ᱦᱚᱸᱵᱚᱱ ᱢᱮᱥᱟᱣᱟᱜᱼᱟ ᱵᱚᱱ᱾ ᱟᱨ ᱱᱚᱣᱟ ᱜᱩᱲ ᱫᱚ ᱥᱟᱠᱨᱟᱛ ᱨᱮᱱᱟᱜ ᱜᱩᱲ ᱠᱟᱱ ᱛᱟᱦᱮᱸ ᱫᱚ ᱛᱟᱦᱮᱸ ᱠᱟᱱᱟ᱾ ᱟᱨ ᱚᱸᱰᱮ ᱠᱷᱚᱱᱟᱜ ᱜᱮ ᱠᱟᱹᱴᱤᱡ ᱪᱩᱞᱩᱝ ᱤᱧ ᱢᱮᱥᱟ ᱠᱮᱜᱼᱟ ᱚᱱᱟ ᱠᱩᱲᱪᱤ ᱨᱮ, ᱤᱱᱟᱹᱠᱷᱟᱱ ᱥᱤᱵᱤᱞ ᱥᱤᱵᱤᱞᱮ ᱡᱚᱢ ᱛᱟᱵᱚᱱᱟᱭ ᱜᱟᱹᱭ ᱛᱟᱵᱚᱱ᱾ ᱛᱚ ᱚᱱᱟ ᱜᱷᱟᱱᱴᱟ ᱢᱮᱥᱟ ᱵᱟᱲᱟ ᱠᱟᱛᱮ ᱤᱥᱤᱱ ᱮᱱᱟ ᱤᱱᱟᱹᱜ ᱛᱮᱜᱮ, ᱟᱨ ᱟᱬᱜᱚ ᱠᱮᱫ ᱛᱤᱧ ᱚᱱᱟ ᱜᱟᱹᱭ ᱮᱢᱟᱜ ᱛᱟᱹᱲᱩᱣᱟᱹ ᱨᱤᱧ ᱫᱩᱞ ᱠᱮᱜᱼᱟ᱾ ᱟᱨ ᱤᱫᱤᱭᱟᱛᱮ ᱩᱨᱜᱩᱢ ᱩᱨᱜᱩᱢ ᱫᱷᱟᱨᱟ ᱜᱮ ᱱᱟᱥᱮᱱᱟᱜ ᱤᱧ ᱨᱟᱲᱮᱡ ᱵᱟᱲᱟ ᱠᱮᱫ ᱛᱮ ᱤᱫᱤᱭᱟᱛᱮᱧ ᱮᱢᱟ ᱫᱮᱭᱟ᱾ ᱟᱨ ᱟᱞᱮᱭᱤᱡ ᱜᱟᱹᱭ ᱢᱟ ᱠᱷᱟᱹᱞᱤ ᱧᱮᱞ ᱛᱮ ᱯᱩᱨᱟᱹ ᱨᱟᱹᱥᱠᱟᱹ ᱪᱟᱵᱟᱭᱮᱱᱟᱭ, ᱡᱚᱢ ᱞᱟᱹᱜᱤᱫ ᱦᱚᱸ ᱦᱚᱨᱚᱵᱚᱨᱚᱭᱮᱱᱟᱭ᱾ ᱛᱚᱧ ᱥᱩᱨ